ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱛᱛᱚᱨ ᱵᱚᱝᱜᱚ ᱡᱳᱱ ᱨᱮᱭᱟᱜ ᱯᱳᱭᱞᱳ ᱢᱤᱫ ᱢᱟᱦᱟᱨᱤ ᱡᱚᱢᱮᱞᱟᱭ ᱯᱟᱨᱚᱢᱮᱱ 18 ᱢᱟᱹᱦᱤᱛ ᱦᱤᱞᱳᱜ ᱟᱹᱰᱤ ᱵᱷᱟᱹᱜᱤ ᱜᱚᱨᱚᱢ ᱥᱟᱞᱟᱜ ᱦᱩᱭ ᱥᱟᱹᱛ ᱮᱱᱟ᱾ ᱚᱱᱟ ᱡᱚᱢᱮᱞᱟᱭ ᱫᱚ ᱩᱛᱛᱚᱨ ᱫᱤᱱᱟᱡᱽᱯᱩᱨ ᱡᱮᱞᱟ ᱨᱟᱭᱜᱚᱸᱡᱽ ᱤᱭᱩᱱᱤᱵᱷᱟᱨᱥᱤᱴᱤ ᱨᱮ All India Santali Writers Association ᱟᱨ SC ST Development Cell, Raiganj University ᱢᱤᱫ ᱡᱩᱜᱩᱫ ᱠᱩᱨᱩᱢᱩᱴᱩ ᱛᱮ ᱦᱩᱭ ᱥᱟᱹᱛ ᱮᱱᱟ᱾ ᱚᱱᱟ ᱟᱠᱷᱲᱟ ᱠᱷᱚᱱ ᱜᱮ ᱜᱟᱶᱛᱟ ᱯᱟᱦᱴᱟ ᱠᱷᱚᱱ ᱧᱩᱢ ᱩᱨᱩᱢ ᱚᱱᱚᱞᱤᱭᱟᱹ ᱥᱟᱶᱛᱟ ᱥᱩᱥᱟᱹᱨᱤᱭᱟᱹ ᱢᱟᱱᱚᱛᱟᱱ ᱵᱷᱳᱡᱽᱨᱟᱭ ᱦᱮᱢᱵᱨᱚᱢ ᱫᱚ ᱞᱟᱭᱤᱯᱷ ᱴᱟᱭᱤᱢ ᱮᱪᱤᱵᱷᱢᱮᱱᱴ ᱮᱣᱟᱨᱰ ᱠᱚ ᱪᱟᱞ ᱟᱫᱮᱭᱟ᱾ ᱚᱱᱟ ᱟᱠᱷᱲᱟ ᱨᱮ ᱢᱟᱨᱟᱝ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ᱨᱟᱭᱜᱚᱸᱡᱽ ᱤᱭᱩᱱᱤᱵᱷᱟᱨᱥᱤᱴᱤ ᱨᱮᱱ ᱰᱤᱱ ᱯᱨᱚᱯᱷᱮᱥᱚᱨ ᱫᱤᱯᱚᱠ ᱠᱩᱢᱟᱨ ᱨᱟᱭ, ᱢᱟᱹᱱᱟᱱ ᱯᱮᱲᱟ ᱞᱮᱠᱟᱛᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱯᱟᱨᱥᱮᱛ ᱢᱟᱱᱚᱛᱟᱱ ᱞᱚᱠᱠᱷᱚᱱ ᱠᱤᱥᱠᱩ ᱥᱟᱶᱛᱮ ᱟᱹᱰᱤ ᱥᱟᱸᱜᱮ ᱚᱱᱚᱞᱤᱭᱟᱹ, ᱚᱱᱚᱬᱦᱤᱭᱟᱹ, ᱥᱟᱶᱦᱮᱫ ᱫᱚᱨᱚᱫᱤᱭᱟᱹ ᱠᱚ ᱥᱮᱴᱮᱨ ᱠᱚ ᱛᱟᱦᱮᱸ ᱠᱟᱱᱟ᱾ ᱪᱚᱞᱚ ᱮᱱᱠᱷᱟᱱ ᱚᱸᱰᱮᱱᱟᱜ ᱢᱤᱫ ᱡᱷᱟᱞᱟᱠ ᱵᱚᱱ ᱧᱮᱞ ᱞᱮᱜᱮ᱾ ᱮᱱᱟᱝ ᱠᱷᱚᱱ ᱵᱚ ᱟᱸᱡᱚᱢ ᱠᱮᱱ ᱡᱟᱦᱟᱸ ᱱᱤᱭᱟᱹ ᱱᱚᱨᱛᱷ ᱵᱮᱝᱜᱚᱞ ᱨᱟᱭᱜᱚᱸᱡᱽ ᱤᱭᱩᱱᱤᱵᱷᱟᱨᱥᱤᱴᱤ ᱨᱮᱱ ᱯᱨᱚᱯᱷᱮᱥᱚᱨ ᱠᱚ ᱠᱷᱚᱱ ᱥᱩᱨᱩ ᱠᱟᱛᱮᱱ ᱱᱤᱛᱚᱜ ᱫᱷᱟᱹᱵᱤᱡ ᱡᱟᱦᱟᱸᱴᱟᱜ ᱱᱤᱛᱚᱜ ᱥᱮᱠᱮᱱᱰ ᱥᱮᱥᱚᱱ ᱪᱟᱞᱟᱜ ᱠᱟᱱ ᱛᱟᱵᱚᱱ ᱯᱳᱭᱮᱴ ᱠᱚᱱᱵᱷᱮᱱᱥᱚᱱ, ᱟᱹᱰᱤ ᱫᱟᱢᱟᱱ ᱠᱟᱛᱷᱟ ᱠᱚᱵᱚ ᱟᱸᱡᱚᱢ ᱠᱮᱫᱟ ᱥᱮ ᱚᱱᱚᱬᱦᱮ ᱱᱤᱛ ᱫᱷᱟᱹᱵᱤᱡ ᱛᱮᱦᱚᱸ ᱵᱚ ᱟᱸᱡᱚᱢ ᱮᱫᱟ᱾ ᱱᱤᱭᱟᱹ ᱫᱚ ᱥᱟᱹᱨᱤᱱᱟᱜ ᱜᱮ ᱟᱹᱰᱤ ᱜᱚᱨᱚᱵᱽ ᱨᱮᱱᱟᱜ ᱠᱟᱛᱷᱟ᱾ ᱯᱨᱚᱛᱷᱚᱢ ᱵᱟᱨ ᱟᱵᱚ ᱱᱚᱨᱛᱷ ᱵᱮᱝᱜᱚᱞ ᱨᱮ ᱱᱚᱝᱠᱟᱱᱟᱜ ᱢᱤᱫᱴᱮᱱ ᱥᱮᱢᱤᱱᱟᱨ ᱦᱩᱭᱩᱜ ᱠᱟᱱᱟ᱾ ᱤᱧ ᱦᱚᱧ ᱢᱮᱱᱟ ᱡᱟᱛᱮ ᱱᱤᱭᱟᱹ ᱱᱚᱨᱛᱷ ᱵᱮᱝᱜᱚᱞ ᱟᱨᱦᱚᱸ ᱱᱚᱨᱛᱷ ᱵᱮᱝᱜᱚᱞ ᱨᱮ ᱱᱚᱝᱠᱟᱱᱟᱜ ᱯᱨᱳᱜᱨᱟᱢ ᱵᱟᱨ ᱵᱟᱨ ᱦᱩᱭ ᱦᱚᱪᱚᱣᱟᱱ, ᱠᱟᱨᱚᱱ ᱟᱞᱮ ᱫᱚ ᱥᱟᱣᱩᱛᱷ ᱵᱮᱝᱜᱚᱞ ᱠᱷᱚᱱ ᱦᱚᱸ ᱵᱤᱥᱮᱥ ᱠᱚᱨᱮ ᱱᱤᱭᱟᱹ ᱠᱚ ᱵᱤᱥᱚᱭ ᱛᱮᱫᱚ ᱚᱱᱮᱠᱴᱟ ᱛᱟᱭᱱᱚᱢ ᱢᱟᱪᱷᱟ ᱧᱚᱜ ᱜᱮᱭᱟᱞᱮ᱾ ᱚᱱᱟ ᱠᱷᱟᱹᱛᱤᱨ ᱛᱮᱧ ᱢᱮᱱᱟ ᱡᱮ ᱵᱚᱞᱮ ᱟᱨᱦᱚᱸ ᱱᱚᱝᱠᱟᱱᱟᱜ ᱯᱨᱳᱜᱨᱟᱢ ᱡᱟᱛᱮ ᱱᱚᱰᱮ ᱟᱞᱮ ᱱᱚᱨᱛᱷ ᱵᱮᱝᱜᱚᱞ ᱨᱮ ᱥᱮ ᱱᱤᱭᱟᱹ ᱩᱛᱛᱚᱨ ᱫᱤᱱᱟᱡᱽᱯᱩᱨ ᱥᱮ ᱫᱚᱠᱠᱷᱤᱱ ᱫᱤᱱᱟᱡᱽᱯᱩᱨ ᱱᱚᱝᱠᱟᱱᱟᱜ ᱢᱤᱢᱤᱫ ᱜᱚᱴᱮᱡ ᱡᱟᱭᱜᱟ ᱨᱮ ᱦᱩᱭ ᱦᱚᱪᱚᱣᱟᱱ, ᱱᱤᱭᱟᱹᱧ ᱟᱥᱚᱜᱼᱟ᱾ ᱡᱟᱦᱟᱸ ᱱᱚᱰᱮ ᱯᱚᱫᱽ ᱨᱮᱱ ᱜᱚᱱᱱᱚᱢᱟᱱᱱᱚ ᱵᱮᱠᱛᱤ ᱠᱚ ᱢᱮᱱᱟᱜ ᱠᱚ, ᱫᱤᱞᱤᱯ ᱠᱤᱥᱠᱩ ᱠᱷᱚᱱ ᱥᱩᱨᱩ ᱠᱟᱛᱮ ᱱᱩᱭ ᱴᱟᱹᱞᱩ ᱵᱮᱥᱨᱟ ᱥᱮ ᱢᱩᱪᱤᱭᱟ ᱵᱟᱹᱵᱩ, ᱥᱟᱹᱨᱤᱱᱟᱝ ᱜᱮ ᱱᱤᱭᱟᱹ ᱯᱨᱳᱜᱨᱟᱢ ᱥᱟᱠᱥᱮᱥ ᱞᱟᱹᱜᱤᱫ ᱯᱨᱟᱭ ᱢᱤᱫ ᱢᱟᱥ ᱞᱟᱦᱟ ᱠᱷᱚᱱ ᱰᱳᱨ ᱴᱩ ᱰᱳᱨ ᱠᱚ ᱪᱟᱞᱟᱣᱟ, ᱯᱨᱳᱜᱨᱟᱢ ᱡᱟᱛᱮ ᱢᱚᱸᱡᱽ ᱛᱮ ᱦᱩᱭ ᱦᱚᱪᱚᱣᱟᱱ᱾ ᱟᱨ ᱡᱟᱦᱟᱸᱭ ᱴᱷᱮᱱ ᱠᱚ ᱪᱟᱞᱟᱣ ᱟᱠᱟᱱ, ᱩᱱᱠᱩ ᱠᱚᱦᱚᱸ ᱟᱹᱰᱤ ᱨᱟᱹᱥᱠᱟᱹ ᱥᱮᱞᱮᱫ ᱜᱮ ᱛᱮᱦᱮᱧ ᱤᱧ ᱧᱮᱞ ᱟᱠᱟᱫ ᱠᱚᱣᱟ, ᱱᱚᱰᱮ ᱠᱚ ᱦᱮᱡ ᱟᱠᱟᱱᱟ᱾ ᱛᱚ ᱚᱱᱟᱜᱤᱧ ᱢᱮᱱᱟ ᱡᱮ ᱢᱩᱪᱤᱭᱟᱹ ᱵᱟᱹᱵᱩ ᱥᱮ ᱛᱟᱹᱞᱩ ᱵᱟᱹᱵᱩ, ᱫᱤᱞᱤᱯ ᱠᱤᱥᱠᱩ ᱵᱟᱹᱵᱩ, ᱱᱩᱠᱩ ᱠᱚᱣᱟᱜ ᱡᱟᱦᱟᱸ ᱠᱩᱨᱩᱢᱩᱴᱩ ᱛᱮ ᱱᱚᱰᱮ ᱦᱩᱭ ᱟᱠᱟᱱ, ᱟᱨ ᱱᱤᱭᱟᱹ ᱯᱨᱳᱜᱨᱟᱢ ᱥᱟᱠᱥᱮᱥ ᱨᱮᱫᱚ ᱱᱩᱠᱩ ᱠᱚᱣᱟᱜ ᱠᱟᱱ ᱜᱮᱭᱟ᱾ ᱯᱟᱥᱟᱯᱟᱥᱤ ᱢᱚᱱᱚ ᱢᱩᱨᱢᱩ, ᱦᱤᱴᱞᱟᱨ ᱢᱩᱨᱢᱩ ᱥᱮ ᱱᱤᱭᱟᱹ ᱦᱳᱥᱴᱮᱞ ᱨᱮᱱ ᱠᱚᱲᱟ ᱠᱚ ᱥᱮᱛᱟᱜ ᱠᱷᱚᱱ ᱥᱮ ᱦᱚᱞᱟ ᱠᱷᱚᱱ ᱡᱟᱦᱟᱸ ᱵᱟᱨᱦᱮ ᱠᱷᱚᱱ ᱠᱚ ᱦᱮᱡ ᱞᱮᱱ, ᱦᱟᱱᱟ ᱥᱟᱣᱩᱛᱷ ᱵᱮᱝᱜᱚᱞ ᱥᱮᱱ ᱠᱷᱚᱱ, ᱩᱱᱠᱩ ᱠᱚ ᱯᱤᱪᱷᱚᱱ ᱨᱮ ᱥᱮ ᱩᱱᱠᱩ ᱠᱚ ᱡᱚᱛᱚᱴᱩᱠ ᱟᱞᱮ ᱞᱮ, ᱢᱟᱱᱮ ᱱᱟᱥᱮᱭᱟᱜ ᱞᱮ ᱥᱚᱦᱚᱡᱳᱜᱤᱛᱟ ᱟᱠᱟᱫ ᱠᱚ᱾ ᱡᱩᱫᱤ ᱵᱷᱩᱞ ᱵᱷᱨᱟᱱᱛᱤ ᱛᱟᱦᱮᱸ ᱞᱮᱱᱠᱷᱟᱱ ᱟᱞᱮ ᱦᱚᱸ ᱤᱠᱟᱹ ᱞᱮ ᱠᱷᱚᱡᱚᱜ ᱠᱟᱱᱟ᱾ ᱢᱮᱱᱟᱹᱧ ᱟᱨᱦᱚᱸ ᱟᱨᱫᱟᱥ ᱤᱧ ᱫᱚᱦᱚᱭᱟ, ᱵᱟᱨ ᱵᱟᱨ ᱱᱚᱝᱠᱟᱱᱟᱜ ᱯᱨᱳᱜᱨᱟᱢ ᱡᱟᱛᱮ ᱟᱞᱮ ᱱᱚᱛᱮ ᱱᱚᱨᱛᱷ ᱵᱮᱝᱜᱚᱞ ᱯᱟᱦᱴᱟ ᱥᱮᱫ ᱱᱚᱛᱮ ᱨᱮᱜᱮ ᱦᱩᱭ ᱦᱚᱪᱚᱣᱟᱱ᱾ ᱱᱤᱭᱟᱹ ᱢᱮᱱ ᱠᱟᱛᱮ ᱜᱮ ᱤᱧᱟᱹᱜ ᱠᱟᱹᱴᱤᱡ ᱠᱟᱛᱷᱟᱧ ᱢᱩᱪᱟᱹᱫ ᱮᱫᱟ᱾ ᱡᱚᱦᱟᱨ ᱜᱮ᱾ ᱮᱰᱵᱷᱟᱱᱥ ᱧᱚᱜ ᱜᱮᱵᱚᱱ ᱦᱤᱡᱩᱜ ᱱᱤᱭᱟᱹ ᱜᱮ᱾ ᱟᱥᱟᱢ ᱯᱚᱱᱚᱛ ᱠᱳᱠᱲᱟᱡᱷᱟᱲ ᱡᱮᱞᱟ ᱨᱮᱭᱟᱜ ᱛᱮᱞᱤᱯᱟᱲᱟ ᱨᱮ ᱡᱟᱦᱮᱨ ᱥᱟᱹᱜᱩᱱ ᱵᱟᱭᱥᱤᱭᱟᱜ ᱠᱟᱹᱢᱤᱭᱟᱹ ᱠᱟᱹᱢᱩᱴ ᱟᱹᱨᱩ ᱯᱷᱮᱨᱟᱣᱱᱟ᱾ ᱛᱮᱦᱮᱧ ᱛᱮᱞᱤᱯᱟᱲᱟ ᱨᱮ ᱢᱮᱱᱟᱜ Regional Agriculture Research Centre Conference Hall ᱨᱮ ᱡᱟᱦᱮᱨ ᱥᱟᱹᱜᱩᱱ ᱵᱟᱭᱥᱤ ᱢᱟᱨᱮᱱᱟᱜ ᱠᱚᱢᱤᱴᱤ ᱵᱷᱟᱸᱜᱩᱲ ᱠᱟᱛᱮ ᱱᱟᱣᱟᱱᱟᱜ ᱠᱚᱢᱤᱴᱤ ᱠᱚ ᱵᱮᱨᱮᱫ ᱠᱮᱫᱟ᱾ ᱱᱟᱣᱟ ᱠᱚᱢᱤᱴᱤ ᱨᱮᱱ ᱯᱨᱮᱥᱤᱰᱮᱱᱴ ᱞᱮᱠᱟᱛᱮ ᱢᱟᱱᱚᱛᱟᱱ ᱫᱟᱱᱤᱭᱮᱞ ᱦᱟᱸᱥᱫᱟ, ᱡᱮᱱᱟᱨᱮᱞ ᱥᱮᱠᱨᱮᱴᱟᱨᱤ ᱞᱮᱠᱟᱛᱮ ᱢᱟᱱᱚᱛᱟᱱ ᱞᱚᱞᱤᱛ ᱦᱮᱢᱵᱨᱚᱢ ᱥᱟᱶᱛᱮ 23 ᱡᱚᱱᱟ ᱥᱚᱦᱮᱫ ᱟᱛᱮᱫ ᱠᱚᱢᱤᱴᱤ ᱠᱚ ᱵᱮᱱᱟᱣ ᱨᱟᱠᱟᱵ ᱮᱱᱟ᱾ ᱚᱱᱟ ᱟᱠᱷᱲᱟ ᱫᱚ ᱡᱟᱦᱮᱨ ᱥᱟᱹᱜᱩᱱ ᱵᱟᱭᱥᱤ ᱨᱮᱱ ᱮᱰᱵᱷᱟᱭᱥᱟᱨ ᱥᱟᱢᱩᱭᱮᱞ ᱦᱮᱢᱵᱨᱚᱢᱟᱜ ᱥᱟᱹᱦᱤ ᱡᱩᱦᱤ ᱛᱮ ᱦᱩᱭ ᱥᱟᱹᱛ ᱮᱱᱟ᱾ ᱯᱮᱲᱟ ᱞᱮᱠᱟᱛᱮ ᱚᱞ ᱥᱟᱱᱛᱟᱞ ᱥᱴᱩᱰᱮᱱᱴᱥ ᱤᱭᱩᱱᱤᱭᱚᱱ ᱨᱮᱱ ᱮᱥᱤᱥᱴᱮᱱᱴ ᱥᱮᱠᱨᱮᱴᱟᱨᱤ ᱵᱤᱢᱚᱞ ᱥᱚᱨᱮᱱ, ᱥᱟᱱᱛᱟᱞ ᱴᱟᱭᱜᱟᱨ ᱯᱷᱳᱨᱥ ᱨᱮᱱ ᱯᱷᱤᱱᱟᱱᱥᱤᱭᱟᱞ ᱥᱮᱠᱨᱮᱴᱟᱨᱤ ᱵᱟᱵᱩᱨᱟᱢ ᱴᱩᱰᱩ, ᱟᱹᱫᱤᱵᱟᱹᱥᱤ ᱯᱤᱯᱚᱞᱥ ᱟᱨᱢᱤ ᱨᱮᱱ ᱪᱮᱭᱟᱨᱢᱮᱱ ᱵᱤᱡᱚᱭ ᱞᱟᱠᱲᱟ, ᱟᱹᱫᱤᱵᱟᱹᱥᱤ ᱰᱨᱟᱜᱚᱱ ᱯᱷᱟᱭᱴᱟᱨ ᱨᱮᱱ ᱦᱟᱵᱮᱞ ᱢᱩᱨᱢᱩ ᱥᱟᱶᱛᱮ ᱢᱟᱹᱡᱷᱤ ᱯᱟᱨᱟᱱᱤᱠ, ᱯᱟᱹᱴᱷᱩᱣᱟᱹ ᱥᱟᱶᱛᱮ ᱜᱟᱹᱠᱷᱩᱲ ᱦᱩᱫᱤᱥᱟᱱ ᱠᱚᱦᱚᱸ ᱥᱮᱴᱮᱨ ᱠᱚ ᱛᱟᱦᱮᱸ ᱠᱟᱱᱟ᱾ ᱞᱟᱹᱭ ᱛᱚᱨᱟ ᱞᱮᱠ ᱠᱟᱱᱟ, ᱡᱟᱦᱮᱨ ᱥᱟᱹᱜᱩᱱ ᱵᱟᱭᱥᱤ ᱫᱚ ᱥᱟᱶᱛᱟ ᱨᱮᱭᱟᱜ ᱡᱟᱱᱟᱢ ᱠᱷᱚᱱᱟᱜ ᱜᱩᱡᱩᱜ ᱫᱷᱟᱹᱵᱤᱡ ᱥᱮᱨᱣᱟ ᱠᱟᱹᱢᱤ ᱠᱚ ᱱᱟᱭ ᱱᱟᱯᱟᱭ ᱛᱮ ᱪᱟᱪᱞᱟᱣ ᱞᱟᱹᱜᱤᱫ ᱢᱟᱹᱡᱷᱤ ᱯᱟᱨᱟᱱᱤᱠ ᱠᱚ ᱫᱤᱥᱟᱹ ᱦᱩᱫᱤᱥ ᱮ ᱮᱢᱟ ᱠᱚᱣᱟ᱾ ᱪᱚᱞᱚ ᱮᱱᱠᱷᱟᱱ ᱟᱞᱮ ᱨᱮᱱ ᱨᱤᱯᱳᱨᱴᱟᱨ ᱥᱤᱵᱞᱟᱞ ᱴᱩᱰᱩᱭ ᱵᱷᱮᱡᱟ ᱟᱠᱟᱫ ᱨᱤᱯᱳᱨᱴ ᱞᱮᱠᱟᱛᱮ ᱚᱱᱟ ᱠᱷᱚᱵᱚᱨ ᱵᱚᱱ ᱵᱟᱲᱟᱭ ᱞᱮᱜᱮ᱾ ᱴᱨᱟᱭᱤᱵᱽ ᱴᱤᱵᱷᱤ ᱥᱮ ᱟᱥᱟᱢ ᱯᱷᱳᱠᱟᱥ, ᱟᱯᱮ ᱥᱟᱱᱟᱢ ᱠᱚ ᱡᱚᱦᱟᱨ ᱟᱯᱮ ᱠᱟᱱᱟ᱾ ᱛᱮᱦᱮᱧ ᱱᱚᱣᱟ ᱛᱮᱞᱤᱯᱟᱲᱟ ᱮᱜᱽᱨᱤᱠᱟᱞᱪᱟᱨ ᱨᱤᱥᱟᱨᱪ ᱥᱮᱱᱴᱟᱨ ᱨᱮ ᱵᱤᱥᱮᱥ ᱫᱩᱯᱲᱩᱵ ᱛᱟᱦᱮᱸ ᱠᱟᱱᱟ ᱡᱮ ᱪᱟᱞᱟᱣᱮᱱ 2001 ᱥᱟᱞ ᱨᱮ ᱚᱠᱟ ᱡᱟᱦᱮᱨ ᱥᱟᱹᱜᱩᱱ ᱵᱟᱹᱭᱥᱤ ᱵᱟᱱᱟ ᱫᱷᱟᱣ ᱞᱮᱱ, ᱚᱱᱟ ᱨᱮᱱᱟᱜ ᱠᱟᱨᱡᱚᱠᱟᱞ ᱞᱮᱠᱟᱛᱮ ᱵᱟᱨᱭᱟ ᱴᱟᱨᱢᱥ ᱥᱮᱱᱴᱨᱟᱞ ᱠᱚᱢᱤᱴᱤ ᱵᱟᱹᱭᱥᱤ ᱨᱮᱱ ᱠᱤᱱ ᱵᱟᱪᱷᱟᱣ ᱵᱟᱦᱟᱞ ᱨᱮᱭᱟᱜ ᱠᱟᱹᱢᱤ ᱦᱚᱨᱟ ᱛᱮᱦᱮᱧ ᱦᱩᱭᱱᱟ᱾ ᱟᱨ ᱚᱱᱟᱜᱮ ᱛᱮᱦᱮᱧ ᱚᱠᱟᱴᱟᱜ ᱱᱚᱰᱮ ᱮᱜᱽᱨᱤᱠᱟᱞᱪᱟᱨ ᱨᱤᱥᱟᱨᱪ ᱥᱮᱱᱴᱟᱨ ᱨᱮ ᱦᱩᱭᱮᱱ, ᱚᱱᱟ 23 ᱡᱚᱱᱤᱭᱟ ᱠᱚᱢᱤᱴᱤ ᱢᱤᱫ ᱵᱟᱱᱟ ᱫᱷᱟᱣ ᱠᱟᱱᱟ᱾ ᱟᱨ ᱱᱚᱣᱟ ᱨᱮ ᱵᱟᱹᱠᱤ ᱠᱚᱣᱟᱜ ᱯᱳᱨᱴᱯᱷᱳᱞᱤᱭᱳ ᱦᱚᱸ ᱚᱞ ᱟᱥᱟᱢ ᱵᱤᱥᱮᱥ ᱛᱮ ᱦᱚᱭᱛᱳ ᱵᱟᱹᱠᱤ ᱰᱤᱥᱴᱨᱤᱠᱴ ᱠᱚ ᱛᱮᱦᱮᱧ ᱱᱚᱰᱮ ᱚᱱᱩᱯᱚᱥᱛᱷᱤᱛ ᱠᱚ ᱛᱟᱦᱮᱸ ᱠᱟᱱᱟ, ᱩᱱᱠᱩ ᱦᱚᱸ ᱚᱱᱟ ᱠᱚ ᱴᱷᱟᱹᱭ ᱞᱮ ᱫᱚᱦᱚ ᱟᱠᱟᱫᱼᱟ᱾ ᱟᱨ ᱥᱟᱨᱮᱡᱟᱜ ᱫᱤᱱ ᱨᱮ ᱚᱱᱟ ᱠᱚ ᱯᱳᱨᱴᱯᱷᱳᱞᱤᱭᱳ ᱩᱱᱠᱩ ᱦᱚᱸᱞᱮ ᱵᱷᱚᱨᱟᱣ ᱢᱮᱥᱟᱞ ᱠᱚᱣᱟ᱾ ᱟᱨ ᱛᱮᱦᱮᱧ ᱱᱚᱣᱟ ᱜᱮ ᱛᱮᱦᱮᱧᱟᱜ ᱮᱠᱡᱤᱠᱤᱭᱩᱴᱤᱵᱷ ᱨᱮ ᱚᱠᱟ ᱜᱟᱞᱢᱟᱨᱟᱣ ᱥᱚᱞᱦᱟ ᱦᱟᱛᱟᱣ ᱮᱱᱟ, ᱫᱟᱨᱟᱭ 28 ᱛᱟᱹᱨᱤᱠᱷ ᱦᱚᱸ ᱱᱚᱣᱟ ᱮᱜᱽᱨᱤᱠᱟᱞᱪᱟᱨ ᱨᱤᱥᱟᱨᱪ ᱥᱮᱱᱴᱟᱨ ᱨᱮᱜᱮ ᱟᱨ ᱟᱨᱠᱚ ᱥᱟᱶᱛᱟ ᱨᱮᱱ ᱦᱚᱸ ᱫᱩ ᱫᱤᱞᱟ ᱠᱟᱛᱮᱫ ᱩᱱ ᱦᱤᱞᱳᱜ ᱢᱤᱫ ᱳᱛᱷ ᱴᱮᱠᱤᱝ, ᱢᱮᱛᱟᱜ ᱢᱮ, ᱠᱤᱨᱭᱟᱹ ᱠᱟᱹᱢᱤ ᱦᱚᱨᱟ ᱵᱟᱹᱭᱥᱤ ᱨᱮᱭᱟᱜ ᱦᱩᱭᱩᱜᱼᱟ᱾ ᱟᱨ ᱱᱮᱣᱛᱟᱭᱮᱫ ᱠᱚ ᱠᱟᱹᱱᱟᱹᱧ ᱛᱮᱦᱮᱧ ᱚᱠᱚᱭ ᱠᱚ ᱥᱚᱦᱚᱨ ᱥᱮᱴᱮᱨ ᱟᱠᱟᱱ ᱟᱨ ᱚᱠᱚᱭ ᱠᱚᱫᱚ ᱵᱟᱠᱚ ᱥᱚᱦᱚᱨ ᱥᱮᱴᱮᱨ ᱟᱠᱟᱱ, ᱩᱱᱠᱩ ᱠᱚᱦᱚᱸ᱾ ᱵᱤᱥᱮᱥ ᱠᱟᱭᱛᱮᱧ ᱢᱮᱱ ᱠᱮᱭᱟ ᱟᱥᱣᱟ ᱢᱚᱦᱤᱞᱟ ᱥᱚᱢᱤᱛᱤ ᱠᱚ ᱢᱮᱱᱟᱜᱼᱟ, ᱩᱱᱠᱩ ᱨᱮᱱ ᱢᱟᱹᱡᱷᱤ ᱯᱟᱨᱟᱱᱤᱠ ᱥᱮ ᱢᱟᱱᱚᱛᱤᱭᱟᱹ ᱠᱚᱦᱚᱸ ᱚᱱᱟ ᱜᱟᱞᱢᱟᱨᱟᱣ ᱨᱮ ᱛᱮᱦᱮᱧᱟᱜ ᱵᱟᱹᱭᱥᱤ ᱥᱮᱫ ᱠᱷᱚᱱ ᱤᱧ ᱱᱮᱣᱛᱟᱭᱮᱫ ᱠᱚ ᱠᱟᱱᱟ, ᱡᱮᱢᱚᱱ ᱠᱚ ᱥᱚᱦᱚᱨ ᱥᱮᱴᱮᱨᱚᱜ᱾ ᱵᱮᱥ ᱢᱤᱫ ᱠᱩᱠᱞᱤ ᱨᱟᱠᱟᱵ ᱟᱠᱟᱱᱟ᱾ ᱟᱨ ᱚᱱᱟ ᱠᱟᱱ ᱜᱮᱭᱟ ᱵᱟᱹᱭᱥᱤ ᱨᱮᱭᱟᱜ ᱡᱚᱥ ᱟᱨ ᱢᱚᱛᱞᱚᱵ ᱫᱚ᱾ ᱛᱮᱦᱮᱧ ᱚᱠᱟ ᱠᱩᱠᱞᱤ ᱯᱮ ᱫᱚᱦᱚ ᱠᱮᱫ ᱡᱮ 2001 ᱥᱟᱞ ᱨᱮᱭᱟᱜ 1 ᱡᱟᱱᱩᱣᱟᱨᱤ ᱡᱮ ᱥᱟᱱᱛᱟᱞ ᱠᱚᱣᱟᱜ ᱡᱟᱹᱛ ᱟᱨ ᱨᱤᱛᱤ ᱨᱮᱣᱟᱡᱽ ᱠᱚ ᱥᱮ ᱟᱠᱚᱣᱟᱜ ᱵᱟᱫᱽᱫᱷᱚ ᱡᱚᱱᱛᱨᱚ ᱠᱚ ᱟᱨ ᱴᱨᱮᱰᱤᱥᱚᱱᱟᱞ ᱠᱟᱞᱪᱟᱨ ᱠᱚ ᱚᱠᱟ ᱢᱚᱦᱚᱨ ᱢᱮᱴᱟᱜ ᱠᱟᱱ ᱛᱟᱦᱮᱱ, ᱚᱱᱟ ᱠᱚᱜᱮ ᱨᱟᱹᱠᱷᱤ ᱫᱚᱦᱚᱭ ᱞᱟᱹᱜᱤᱫ ᱜᱮ ᱱᱚᱣᱟ ᱵᱟᱹᱭᱥᱤ ᱡᱟᱱᱟᱢ ᱟᱠᱟᱱᱟ᱾ ᱟᱨ ᱛᱮᱦᱮᱧ ᱦᱚᱸ ᱱᱚᱣᱟ ᱤᱭᱟᱹ ᱛᱮᱜᱮ ᱱᱚᱣᱟ ᱛᱮᱦᱮᱧᱟᱜ ᱜᱟᱯᱟᱞᱢᱟᱨᱟᱣ ᱦᱚᱸ ᱟᱹᱰᱤ ᱛᱚᱛᱠᱷᱟᱱᱟᱛ ᱜᱮ ᱦᱩᱭ ᱟᱠᱟᱱᱟ᱾ ᱚᱠᱟ ᱠᱚ ᱡᱮ ᱛᱮᱦᱮᱧ ᱢᱟᱹᱡᱷᱤ ᱵᱮᱵᱚᱥᱛᱷᱟ ᱨᱮᱱᱟᱜ ᱦᱚᱭᱛᱳ ᱚᱱᱠᱟᱱᱟᱜ ᱴᱨᱮᱱᱤᱝ ᱵᱮᱵᱚᱥᱛᱷᱟ ᱠᱚ, ᱥᱟᱢᱟᱡᱤᱠ ᱵᱮᱵᱚᱥᱛᱷᱟ ᱠᱚ, ᱡᱮ ᱵᱤᱵᱷᱤᱱᱱᱚ ᱴᱚᱞᱟ ᱨᱮ ᱵᱤᱵᱷᱤᱱᱱᱚ ᱠᱟᱹᱢᱤ ᱦᱚᱨᱟ ᱠᱚ ᱯᱟᱞᱚᱱᱮᱫ ᱠᱟᱱ, ᱡᱚᱛᱚ ᱟᱥᱟᱢ ᱯᱚᱱᱚᱛ ᱨᱮ ᱛᱤᱱᱟᱹᱜ ᱥᱟᱶᱛᱟᱞ ᱢᱮᱱᱟᱜ ᱵᱚᱱ ᱥᱮ ᱜᱚᱴᱟ ᱵᱷᱟᱨᱚᱛ ᱜᱮ ᱟᱵᱚᱣᱟᱜ ᱴᱨᱮᱰᱤᱥᱚᱱᱟᱞ ᱚᱠᱟ ᱠᱚ ᱯᱚᱨᱚᱢᱯᱚᱨᱟ ᱵᱷᱟᱵᱮ ᱢᱟᱱᱮ ᱦᱮᱡ ᱟᱹᱜᱩ ᱟᱠᱟᱱᱟ, ᱜᱚᱴᱟ ᱜᱮ ᱢᱤᱫ ᱦᱩᱭᱩᱜ ᱡᱟᱹᱨᱩᱲᱟ᱾ ᱚᱱᱟ ᱵᱟᱹᱭᱥᱤ ᱫᱚ ᱚᱱᱟ ᱜᱮᱭ ᱠᱟᱹᱢᱤᱭᱟ᱾ ᱠᱟᱛᱷᱟ ᱠᱟᱱᱟ ᱥᱟᱹᱨᱤ ᱜᱮ, ᱵᱷᱟᱨᱚᱛ ᱯᱷᱩᱨᱜᱟᱹᱞ ᱛᱟᱭᱚᱢ ᱟᱨ ᱵᱷᱟᱨᱚᱛ ᱯᱷᱩᱨᱜᱟᱹᱞ ᱛᱟᱭᱚᱢ ᱦᱚᱭᱥᱮ 52, 1952 ᱫᱷᱟᱹᱵᱤᱡ ᱟᱥᱟᱢ ᱯᱚᱱᱚᱛ ᱨᱮᱦᱚᱸ ᱟᱹᱫᱤᱵᱟᱹᱥᱤ ᱠᱚ, ᱴᱨᱟᱭᱵᱮᱞ ᱠᱚ ᱛᱟᱦᱮᱸ ᱠᱟᱱᱟ᱾ ᱢᱮᱱᱠᱷᱟᱱ 52 ᱛᱟᱭᱚᱢ ᱰᱤᱥᱤᱰᱩᱞ ᱨᱮᱠᱚ ᱫᱚᱦᱚ ᱟᱠᱟᱫ ᱠᱚᱣᱟ᱾ ᱢᱮᱱᱠᱷᱟᱱ ᱡᱟᱦᱮᱨ ᱥᱟᱹᱜᱩᱱ ᱵᱟᱹᱭᱥᱤ ᱥᱮᱫ ᱠᱷᱚᱱ ᱱᱤᱭᱟᱹ ᱦᱚᱸ ᱟᱞᱮ ᱥᱚᱨᱠᱟᱨ ᱱᱮᱦᱚᱨ ᱞᱮ ᱫᱚᱦᱚ ᱟᱠᱚᱣᱟ, ᱦᱚᱭᱛᱳ ᱥᱟᱱᱛᱟᱞᱟᱜ ᱜᱚᱴᱟ ᱵᱷᱟᱨᱚᱛ ᱫᱤᱥᱚᱢ ᱨᱮ ᱡᱮ ᱜᱚᱴᱟ ᱥᱴᱮᱴ ᱨᱮ ᱥᱴᱮᱴᱟᱥ ᱢᱟᱱᱮ ᱚᱠᱟ ᱠᱚ ᱮᱢ ᱠᱟᱣ ᱠᱚᱣᱟ, ᱮᱥᱴᱤ ᱨᱮᱭᱟᱜ ᱫᱚᱨᱡᱟ ᱚᱠᱟ ᱠᱚ ᱧᱟᱢ ᱠᱟᱜᱼᱟ, ᱚᱱᱟ ᱪᱮᱛᱟᱱ ᱨᱮᱫᱚ ᱡᱟᱦᱮᱨ ᱥᱟᱹᱜᱩᱱ ᱵᱟᱹᱭᱥᱤ ᱟᱨ ᱮᱴᱟᱜ ᱮᱴᱟᱜ ᱠᱚ ᱥᱟᱶᱛᱟ ᱟᱥᱟᱢ ᱯᱚᱱᱚᱛ ᱨᱮ ᱢᱮᱱᱟᱜ ᱡᱚᱛᱚ ᱢᱤᱞᱟᱹᱣ ᱠᱟᱛᱮᱫ ᱟᱵᱚᱣᱟᱜ ᱠᱚ ᱦᱚᱠ ᱟᱹᱭᱫᱟᱹᱨᱤ ᱪᱮᱛᱟᱱ ᱨᱮ ᱞᱟᱹᱲᱦᱟᱹᱭ ᱢᱤᱫ ᱪᱟᱞᱟᱣ ᱠᱟᱜ, ᱚᱱᱟᱨᱮ ᱡᱟᱣᱜᱮ ᱜᱚᱲᱚ ᱠᱚ ᱛᱟᱦᱮᱱᱟ᱾